ᱦᱚᱲ ᱢᱚᱦᱚᱞ ᱨᱮᱱ ᱧᱩᱢ ᱩᱨᱩᱢ ᱰᱟᱠᱛᱟᱨ, ᱰᱟᱠᱛᱟᱨ ᱵᱤᱫᱩᱵᱷᱩᱥᱚᱱ ᱦᱮᱢᱵᱽᱨᱚᱢ ᱛᱮᱦᱮᱧ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱢᱟ ᱡᱚᱦᱟᱨ᱾ ᱰᱟᱠᱛᱟᱨ ᱵᱟᱹᱵᱩ, ᱯᱳᱭᱞᱳ ᱨᱮᱜᱮ ᱵᱟᱰᱟᱭ ᱥᱟᱱᱟᱭᱮᱫ ᱞᱮᱭᱟ, ᱟᱢᱟᱜ ᱡᱟᱱᱟᱢ ᱟᱛᱳ ᱫᱤᱥᱚᱢ ᱫᱚ ᱚᱠᱟᱨᱮ? ᱤᱧᱟᱹᱜ ᱡᱟᱱᱟᱢ ᱟᱛᱳ ᱫᱚ ᱟᱞᱮ ᱫᱚᱠᱚ ᱢᱮᱛᱟᱜ ᱱᱟᱝ ᱥᱤᱞᱫᱟᱹ ᱫᱤᱥᱚᱢ, ᱵᱤᱱᱯᱩᱨ ᱛᱷᱟᱱᱟ ᱨᱮᱱᱟᱜ ᱢᱮᱫᱽᱱᱤᱯᱩᱨ ᱡᱮᱞᱟ, ᱱᱮᱛᱟᱨ ᱫᱚ ᱯᱚᱥᱪᱤᱢ ᱢᱮᱫᱽᱱᱤᱯᱩᱨ ᱠᱚ ᱢᱮᱛᱟᱜᱼᱟ ᱱᱟᱝ᱾ ᱟᱫᱚ ᱚᱸᱰᱮᱱᱟᱜ ᱥᱟᱢᱯᱩᱨ ᱟᱛᱳ ᱨᱮ ᱤᱧᱟᱹᱜ ᱡᱟᱱᱟᱢ ᱟᱛᱳ ᱫᱚ᱾ ᱥᱮᱪᱮᱫ ᱡᱤᱭᱚᱱ ᱫᱚ ᱚᱠᱟ ᱠᱚᱨᱮᱢ ᱵᱤᱛᱟᱹᱣ ᱟᱠᱟᱫᱟ? ᱤᱧᱟᱹᱜ ᱮᱴᱷᱮᱞᱟ ᱯᱨᱟᱭᱢᱟᱨᱤ ᱥᱠᱩᱞ, ᱦᱚᱲ ᱛᱮᱫᱚ ᱟᱹᱴᱷᱤᱭᱟᱹᱲᱟ ᱯᱨᱟᱭᱢᱟᱨᱤ ᱥᱠᱩᱞ ᱱᱟᱝ᱾ ᱟᱪᱪᱷᱟ᱾ ᱤᱱᱟᱹ ᱯᱚᱨ ᱫᱚ ᱟᱫᱚ ᱤᱧ ᱫᱚ ᱟᱫᱚ ᱚᱱᱮ ᱥᱤᱞᱫᱟᱹ ᱦᱟᱭ ᱥᱠᱩᱞ ᱨᱮᱠᱚ ᱵᱷᱚᱨᱛᱤ ᱠᱤᱫᱤᱧᱟ, ᱤᱧ ᱵᱟᱵᱟ ᱜᱮ ᱵᱷᱚᱨᱛᱤ ᱦᱚᱴᱚ ᱠᱟᱫᱤᱧᱟ᱾ ᱛᱤᱱᱟᱹᱜ ᱥᱟᱞ ᱨᱮ ᱚᱱᱟ? ᱚᱱᱟ ᱫᱚ 1952 ᱥᱟᱞ ᱨᱮ᱾ ᱟᱫᱚ ᱯᱮᱭᱟ ᱥᱮᱠᱥᱚᱱ ᱛᱟᱦᱮᱸ ᱠᱟᱱᱟ ᱚᱱᱟ ᱟᱞᱮᱭᱟᱜ ᱨᱮᱫᱚ᱾ ᱛᱮᱫ ᱜᱤᱫᱽᱨᱟᱹ ᱠᱚ ᱛᱟᱦᱮᱸ ᱠᱟᱱᱟ 150 ᱪᱮᱛᱟᱱ᱾ ᱡᱚᱠᱷᱚᱱ ᱮᱱᱩᱭᱟᱞ ᱯᱚᱨᱤᱠᱠᱷᱟ ᱦᱩᱭᱱᱟ, ᱤᱧ ᱜᱤᱧ ᱯᱷᱟᱥᱴ ᱞᱮᱱᱟ᱾ ᱟᱪᱪᱷᱟ, ᱤᱱᱟᱹ ᱠᱟᱛᱮ ᱮᱴᱟᱜ ᱠᱞᱟᱥ ᱨᱮ ᱡᱚᱠᱷᱚᱱ ᱚᱱᱠᱟᱢ ᱯᱟᱲᱦᱟᱣ ᱯᱟᱲᱦᱟᱣ ᱤᱫᱤᱭᱮᱱᱟᱹᱧ, ᱨᱟᱠᱟᱵ ᱤᱫᱤᱭᱮᱱᱟᱹᱧ, ᱚᱱᱟ ᱥᱠᱩᱞ ᱯᱷᱟᱭᱱᱟᱞ ᱯᱚᱨᱤᱠᱠᱷᱟ, ᱚᱱᱟ ᱨᱮᱫᱚ 1958 ᱥᱟᱞ ᱨᱤᱧ ᱯᱟᱥ ᱠᱮᱜᱼᱟ ᱱᱟ᱾ ᱦᱮᱸ, ᱵᱟᱸᱠᱩᱲᱟ ᱠᱷᱨᱤᱥᱴᱤᱭᱟᱱ ᱠᱚᱞᱮᱡᱽ ᱨᱤᱧ ᱵᱷᱚᱨᱛᱤᱭᱮᱱᱟ, ᱵᱤᱜᱽᱜᱟᱱ ᱵᱤᱵᱷᱟᱜᱽ ᱛᱮ, ᱥᱟᱭᱮᱱᱥ ᱛᱮ, ᱯᱤᱭᱳᱨ ᱥᱟᱭᱮᱱᱥ ᱛᱮ᱾ ᱩᱱ ᱨᱮᱦᱚᱸ ᱚᱱᱟ ᱠᱚᱨᱮ ᱫᱚ ᱥᱟᱱᱛᱟᱲ ᱜᱤᱫᱽᱨᱟᱹ ᱠᱚ ᱠᱚᱢ ᱜᱮᱭᱟ, ᱵᱟᱹᱱᱩᱜ ᱞᱮᱠᱟ ᱵᱟᱨᱮ ᱠᱚ ᱛᱟᱦᱮᱸ ᱠᱟᱱᱟ᱾ ᱛᱚᱵᱮ ᱦᱚᱲ ᱠᱚ ᱨᱚᱲ ᱯᱟᱨᱚᱢ ᱠᱚᱣᱟ, ᱚᱱᱟ ᱡᱤᱱᱤᱥ ᱫᱚ ᱦᱟᱸᱜ ᱵᱟᱹᱧ ᱥᱟᱦᱟᱣ ᱛᱟᱦᱮᱸᱫ᱾ ᱡᱚᱠᱷᱚᱱ ᱚᱸᱰᱮ ᱦᱚᱸ 100 ᱜᱟᱱ ᱠᱩᱲᱤ ᱠᱚᱲᱟ ᱠᱚ ᱯᱟᱲᱦᱟᱜ ᱠᱟᱱᱟ ᱟᱨᱴᱥ ᱥᱟᱭᱮᱱᱥ ᱛᱮ᱾ ᱡᱚᱠᱷᱚᱱ ᱚᱸᱰᱮ ᱮᱱᱩᱭᱟᱞ ᱯᱚᱨᱤᱠᱠᱷᱟ ᱦᱩᱭᱱᱟ, 11 ᱠᱷᱚᱱᱟᱜ 12 ᱚᱱᱠᱟ, ᱩᱱ ᱡᱚᱦᱟᱨ ᱩᱱᱤ ᱤᱝᱨᱮᱡᱤ ᱢᱟᱥᱴᱟᱨ ᱟᱫᱚ ᱞᱟᱹᱭᱫᱟ, ᱟᱫᱚ "Who is Bidhubhushan Hembrom?" ᱟᱫᱚ ᱤᱧ ᱟᱫᱚ ᱵᱚᱛᱚᱨ ᱥᱟᱛᱟᱞᱟ ᱤᱧ ᱛᱤᱸᱜᱩᱭᱮᱱᱟ, ᱤᱧ ᱜᱮ᱾ ᱵᱚᱞᱮ, "ᱟᱢ ᱫᱚ ᱚᱠᱟ ᱠᱷᱚᱱᱟᱜ ᱮᱢ ᱦᱮᱡ ᱟᱠᱟᱱᱟ?" "ᱤᱧ ᱥᱤᱞᱫᱟᱹ ᱟᱨᱥᱤ ᱤᱱᱥᱴᱤᱴᱤᱭᱩᱥᱚᱱ ᱠᱷᱚᱱᱟᱜ ᱤᱧ ᱦᱮᱡ ᱟᱠᱟᱱᱟ᱾" "ᱡᱚᱛᱚ ᱠᱷᱚᱱᱟᱜ ᱦᱟᱭᱮᱥᱴ ᱢᱟᱨᱠ ᱮᱢ ᱧᱟᱢ ᱟᱠᱟᱫᱟ, ᱟᱣᱩᱴ ᱚᱯᱷ 50 ᱟᱢ ᱫᱚ 44 ᱮᱢ ᱧᱟᱢ ᱟᱠᱟᱫᱟ᱾" ᱤᱱ ᱦᱤᱞᱳᱜ ᱠᱚ ᱪᱤᱱᱦᱟᱹᱣ ᱠᱤᱫᱤᱧᱟ ᱡᱮ ᱜᱚᱴᱟ ᱟᱨᱴᱥ ᱥᱟᱭᱮᱱᱥ ᱨᱮᱱ ᱠᱩᱲᱤ ᱠᱚᱲᱟ ᱠᱚ ᱡᱮ ᱱᱩᱭ ᱫᱚ ᱢᱤᱫᱴᱟᱝ ᱯᱟᱹᱨᱩᱠᱷᱤᱭᱟᱹ ᱠᱚᱲᱟ ᱜᱤᱫᱽᱨᱟᱹ ᱠᱟᱱᱟᱭ ᱢᱮᱱᱛᱮ᱾ ᱟᱯᱮ ᱵᱤᱫᱟᱹᱞ ᱨᱮᱫᱚ ᱠᱤ ᱚᱱᱟ ᱫᱚ ᱯᱨᱤ ᱤᱭᱩᱱᱤᱵᱷᱟᱨᱥᱤᱴᱤ ᱥᱮ ᱤᱭᱩᱱᱤᱵᱷᱟᱨᱥᱤᱴᱤ ᱮᱱᱴᱨᱟᱱᱥ ᱥᱮ 11, 12 ᱚᱠᱟ ᱞᱮᱠᱟ ᱛᱟᱦᱮᱸ ᱠᱟᱱᱟ? ISC ᱛᱟᱦᱮᱸ ᱠᱟᱱᱟ, ᱠᱮᱞᱠᱟᱴᱟ ᱤᱭᱩᱱᱤᱵᱷᱟᱨᱥᱤᱴᱤ ᱟᱱᱰᱟᱨ ᱨᱮ᱾ ᱤᱱᱟᱹ ᱠᱟᱛᱮ? BScᱧ ᱯᱟᱲᱦᱟᱜ, ᱟᱞᱮ ᱟᱢᱚᱞ ᱨᱮᱫᱚ ᱰᱟᱠᱛᱟᱨᱤ ᱯᱚᱨᱤᱠᱠᱷᱟ ᱠᱚᱨᱮ ᱫᱚ ᱱᱚᱝᱠᱟᱱᱟᱜ ᱱᱚᱣᱟ ᱡᱚᱭᱮᱱᱴ ᱮᱱᱴᱨᱟᱱᱥ ᱥᱚᱢᱩᱠᱷ ᱠᱚᱫᱚ ᱵᱟᱝ ᱛᱟᱦᱮᱸ ᱠᱟᱱᱟ᱾ ᱟᱪᱪᱷᱟ᱾ ᱡᱮᱞᱟ ᱨᱮᱱ ᱵᱟᱪᱷᱚᱴ ᱵᱟᱪᱷᱚᱴ ᱠᱩᱲᱤ ᱠᱚᱲᱟ ᱠᱚ, ᱦᱮᱸ, ᱢᱟᱱᱮ ᱡᱮᱞᱟ ᱵᱷᱤᱛᱛᱤᱠ ᱥᱠᱩᱞ ᱠᱷᱚᱱᱟᱜ ᱠᱟᱞᱮᱠᱴ ᱠᱟᱛᱮ ᱩᱱᱠᱩ ᱠᱚ ᱮᱯᱞᱟᱭ ᱠᱟᱜᱼᱟ ᱠᱚ ᱟᱨ ᱠᱚ ᱚᱸᱰᱮ ᱠᱚ ᱦᱟᱛᱟᱣ ᱠᱚᱣᱟ᱾ ᱟᱪᱪᱷᱟ᱾ ᱟᱨ ᱢᱮᱫᱽᱱᱤᱯᱩᱨ ᱡᱮᱞᱟ ᱨᱮᱫᱚ 20-25 ᱴᱤ ᱥᱤᱴ ᱛᱟᱦᱮᱸ ᱠᱟᱱᱟ᱾ ᱩᱭᱦᱟᱹᱨ ᱛᱤᱭᱳᱜᱟᱹᱧ, ᱟᱞᱮ ᱚᱱᱟ ᱚᱲᱟᱜ ᱥᱩᱨ ᱨᱮᱫᱚ MLA ᱛᱟᱦᱮᱸ ᱠᱟᱱᱟ ᱢᱚᱝᱜᱚᱞ ᱥᱚᱨᱮᱱ᱾ ᱩᱱᱤ ᱫᱚ ᱢᱚᱱᱮ ᱢᱚᱱᱮ ᱛᱮᱜᱮ ᱤᱧ ᱧᱩᱛᱩᱢ ᱛᱮ ᱚᱸᱰᱮ ᱞᱟᱹᱭ ᱠᱮᱜᱼᱟᱭ, ᱡᱮ ᱱᱩᱭ ᱥᱤᱫᱽᱫᱷᱟᱨᱛᱷ ᱨᱚᱝᱜᱚ ᱪᱚ ᱵᱤᱫᱷᱟᱱ ᱨᱟᱭ ᱴᱷᱮᱱ ᱪᱚ, ᱡᱮ ᱟᱞᱮ ᱢᱤᱫᱴᱟᱝ ᱦᱚᱲ ᱜᱤᱫᱽᱨᱟᱹ ᱦᱟᱛᱟᱣ ᱦᱩᱭᱩᱜ ᱛᱟᱯᱮᱭᱟ ᱰᱟᱠᱛᱟᱨᱤ ᱨᱮ᱾ ᱟᱪᱪᱷᱟ᱾ BSc ᱯᱚᱨᱤᱠᱠᱷᱟᱧ ᱮᱢ ᱜᱚᱫ ᱠᱟᱱᱟ᱾ ᱟᱞᱮ ᱜᱮ ᱠᱤᱱᱛᱩ ᱵᱚᱨᱫᱷᱚᱢᱟᱱ ᱤᱭᱩᱱᱤᱵᱷᱟᱨᱥᱤᱴᱤ ᱨᱮᱱᱟᱜ ᱯᱷᱟᱥᱴ ᱵᱮᱪ BSc ᱫᱚ᱾ ᱟᱪᱪᱷᱟ᱾ ᱵᱚᱨᱫᱷᱚᱢᱟᱱ ᱤᱭᱩᱱᱤᱵᱷᱟᱨᱥᱤᱴᱤ ᱡᱚᱠᱷᱚᱱ ᱥᱨᱤᱥᱴᱤᱭᱮᱱᱟ, ᱯᱷᱟᱥᱴ ᱵᱮᱪ ᱫᱚ ᱟᱞᱮ ᱠᱟᱱᱟ᱾ ᱛᱤᱱᱟᱹᱜ ᱥᱟᱞ ᱠᱟᱱᱟ ᱚᱱᱟ ᱫᱚ? 1962 ᱥᱟᱞ᱾ ᱟᱫᱚ ᱥᱤᱞᱮᱠᱴ ᱥᱟᱱᱟᱢ ᱠᱟᱜᱚᱡᱽ ᱫᱚ ᱦᱟᱸᱜ ᱢᱮᱱᱟᱜ ᱟᱱᱟ ᱢᱚᱝᱜᱚᱞ ᱥᱚᱨᱮᱱ ᱴᱷᱮᱱ᱾ ᱟᱪᱪᱷᱟ᱾ ᱟᱫᱚ ᱤᱧ ᱫᱚ ᱢᱮᱰᱤᱠᱮᱞ ᱠᱚᱞᱮᱡᱽ ᱵᱟᱝ ᱠᱟᱛᱮ NRS ᱨᱮ ᱦᱟᱸᱜ ᱠᱚ ᱥᱟᱢᱵᱟᱣᱤᱧ ᱠᱟᱱᱟ᱾ ᱟᱪᱪᱷᱟ᱾ ᱚᱸᱰᱮ ᱵᱷᱚᱨᱛᱤᱧ ᱞᱟᱹᱜᱤᱫ ᱠᱚ ᱤᱫᱤ ᱠᱟᱫᱤᱧᱟ᱾ ᱩᱱ ᱡᱚᱦᱟᱨ ᱰᱚᱠᱴᱚᱨ ᱯᱟᱱ ᱢᱮᱱᱛᱮ ᱛᱟᱦᱮᱸ ᱠᱟᱱᱟᱭ ᱯᱨᱤᱱᱥᱤᱯᱟᱞ᱾ ᱟᱪᱪᱷᱟ᱾ ᱩᱱᱤ ᱞᱟᱹᱭ ᱠᱮᱫᱟ, "ᱥᱟᱱᱛᱟᱲ ᱦᱚᱯᱚᱱ ᱰᱟᱠᱛᱟᱨᱤ ᱯᱮ ᱯᱟᱲᱦᱟᱜᱼᱟ? ᱚᱠᱟ ᱫᱤᱥᱚᱢ ᱨᱮᱱᱟᱜ ᱠᱟᱛᱷᱟ?" ᱟᱫᱚ ᱚᱱᱟ ᱚᱠᱛᱚ ᱨᱮᱫᱚ ᱥᱩᱱᱤᱛᱤ ᱪᱮᱴᱟᱨᱡᱤ ᱫᱚ ᱠᱮᱞᱠᱟᱴᱟ ᱤᱭᱩᱱᱤᱵᱷᱟᱨᱥᱤᱴᱤ ᱠᱟᱹᱡ ᱦᱩᱢᱲᱟ ᱪᱩᱢᱲᱟ ᱦᱚᱲᱮ ᱛᱟᱦᱮᱸ ᱠᱟᱱᱟ᱾ ᱟᱫᱚ ᱩᱱᱤ ᱥᱟᱝ ᱦᱚᱸ ᱩᱯᱨᱩᱢ ᱵᱳᱫᱷᱚᱭ ᱢᱚᱝᱜᱚᱞ ᱥᱚᱨᱮᱱᱟᱜ ᱛᱟᱦᱮᱸ ᱠᱟᱱᱟ᱾ ᱟᱫᱚ ᱩᱱᱤ ᱢᱤᱫᱴᱮᱱ ᱪᱤᱴᱷᱤ ᱚᱞ ᱟᱫᱮᱭᱟᱭ, ᱢᱟᱱᱮ ᱯᱨᱤᱱᱥᱤᱯᱟᱞ RG Kar medical college ᱨᱮ᱾ ᱩᱱᱤ ᱚᱞ ᱟᱫᱮ ᱠᱷᱟᱱ ᱫᱚ ᱚᱸᱰᱮ ᱫᱚᱠᱚ ᱦᱚᱦᱚ ᱟᱹᱫᱤᱧ ᱛᱮᱠᱚ ᱵᱷᱚᱨᱛᱤ ᱠᱚ ᱦᱟᱛᱟᱣ ᱠᱤᱫᱤᱧᱟ᱾ 1962 ᱥᱟᱞ ᱨᱮᱱᱟᱜ 7 ᱡᱩᱞᱟᱭ ᱵᱷᱚᱨᱛᱤᱭᱮᱱᱟᱹᱧ᱾ ᱮᱠᱵᱟᱨᱮ MBBS ᱨᱮ᱾ MBBS ᱨᱮ᱾ ᱵᱮᱥ᱾ ᱟᱫᱚ ᱚᱱᱮ ᱡᱮ ᱤᱧᱟᱹᱜ ᱫᱚ ᱡᱤᱵᱚᱱ ᱨᱮ ᱜᱷᱟᱛ ᱯᱨᱚᱛᱤᱜᱷᱟᱛ, ᱥᱟᱱᱛᱟᱲ ᱠᱚᱣᱟᱜ ᱤᱭᱟᱹ ᱫᱚ ᱵᱟᱹᱧ ᱞᱟᱦᱟᱣ ᱥᱟᱦᱟᱣ, ᱵᱟᱢ ᱥᱟᱦᱟᱣ ᱫᱟᱲᱮᱭᱟᱜᱼᱟ᱾ ᱵᱟᱹᱧ ᱥᱟᱦᱟᱣ ᱫᱟᱲᱮᱭᱟᱜᱼᱟ᱾ ᱱᱚᱣᱟ ᱫᱚ ᱯᱷᱚᱨᱮᱱ ᱜᱤᱫᱽᱨᱟᱹ ᱦᱚᱸᱠᱚ ᱯᱟᱲᱦᱟᱜ ᱛᱟᱦᱮᱸᱫ᱾ ᱤᱱᱟᱹ ᱵᱤᱫᱟᱹᱞ ᱨᱮ? ᱦᱮᱸ, ᱤᱧ ᱥᱚᱢᱚᱭ ᱨᱮᱫᱚ ᱱᱤᱭᱩᱡᱤᱞᱮᱱᱰ ᱨᱮᱱ, ᱡᱚᱨᱰᱟᱱ ᱨᱮᱱ, ᱱᱚᱣᱟ ᱠᱟᱥᱢᱤᱨ ᱨᱮ, ᱜᱚᱴᱟ ᱵᱷᱟᱨᱚᱛ ᱵᱚᱨᱥᱚ ᱨᱮᱱ ᱥᱴᱩᱰᱮᱱᱴ ᱠᱚ, ᱱᱮᱯᱟᱞ ᱠᱚᱨᱮᱱ ᱜᱚᱴᱟ ᱠᱚ ᱛᱟᱦᱮᱱ ᱛᱟᱦᱮᱸᱫ᱾ ᱞᱟᱹᱭ ᱞᱮᱠᱷᱟᱱ ᱫᱚ 100 ᱜᱟᱱ ᱥᱴᱩᱰᱮᱱᱴ᱾ RK ᱯᱟᱞ ᱢᱮᱱᱛᱮ ᱯᱷᱤᱡᱤᱭᱳᱞᱚᱡᱤ ᱨᱤᱱᱤᱡ ᱛᱟᱦᱮᱸ ᱠᱟᱱ ᱛᱟᱞᱮᱭᱟᱭ ᱦᱮᱰ ᱚᱯᱷ the department. ᱩᱱᱤ ᱡᱮ ᱯᱚᱨᱤᱠᱠᱷᱟᱭ ᱦᱟᱛᱟᱣ ᱠᱮᱫᱟ, ᱦᱟᱯ ᱤᱭᱟᱨᱞᱤ ᱯᱚᱨᱤᱠᱠᱷᱟ᱾ ᱟᱪᱪᱷᱟ᱾ ᱟᱫᱚ ᱢᱤᱫ ᱫᱤᱱ ᱯᱚᱨᱤᱠᱠᱷᱟ ᱨᱮᱡᱟᱞᱴ ᱟᱛᱮ ᱤᱧ ᱜᱟᱛᱮ ᱠᱞᱟᱥ ᱮ ᱵᱚᱞᱚ ᱟᱠᱟᱱᱟ, ᱚᱱᱟ ᱥᱤᱴ ᱟᱛᱮ᱾ ᱯᱩᱭᱞᱩ ᱨᱮᱜᱮ ᱠᱩᱞᱤ, "Who is Bidhubhushan Hembrom?" "Sir, I am Bidhubhushan Hembrom." "ᱟᱢ ᱜᱮ ᱱᱚᱣᱟ ᱠᱞᱟᱥ ᱨᱮ ᱡᱷᱚᱛᱚ ᱠᱷᱚᱱᱟᱜ ᱦᱟᱭᱮᱥᱴ ᱢᱟᱨᱠ ᱮᱢ ᱧᱟᱢ ᱟᱠᱟᱫᱟ, ᱚᱸᱰᱮ 48 ᱟᱣᱩᱴ ᱚᱯᱷ 50 ᱧᱟᱢ ᱟᱠᱟᱫᱟ᱾" ᱤᱱ ᱦᱤᱞᱳᱜ ᱵᱟᱰᱟᱭ ᱠᱮᱫᱟ ᱠᱚ, ᱛᱚ ᱥᱟᱱᱛᱟᱲ ᱜᱤᱫᱽᱨᱟᱹ ᱮᱸᱜᱟᱛ ᱟᱵᱚ ᱪᱮᱛᱟᱱ ᱨᱮ ᱴᱮᱠᱠᱟᱭ ᱮᱢ᱾ ᱛᱤᱱᱟᱹᱜ ᱥᱟᱞ ᱨᱮ ᱛᱟᱦᱞᱮᱢ ᱯᱟᱥ ᱠᱮᱫᱟ? ᱤᱧ ᱫᱚᱧ ᱯᱟᱥ ᱟᱠᱟᱫᱟ, ᱤᱧ ᱫᱚ 1968 ᱨᱮᱱᱟᱜ 4 ᱡᱟᱱᱩᱣᱟᱨᱤ 1968 ᱥᱟᱞ ᱨᱮ ᱦᱩᱭᱮᱱ ᱛᱟᱞᱮᱭᱟ᱾ ᱟᱫᱚ ᱢᱤᱫ ᱪᱟᱱᱥ ᱛᱮᱜᱮ ᱡᱚᱛᱚᱧ ᱯᱟᱨᱚᱢ ᱤᱫᱤ ᱠᱮᱫᱟ, ᱱᱤᱭᱟᱹ ᱢᱮᱱᱛᱮ ᱡᱮ ᱥᱟᱱᱛᱟᱲ ᱜᱤᱫᱽᱨᱟᱹ ᱦᱟᱯᱮᱱ ᱫᱤᱱ ᱤᱧ ᱛᱟᱭᱚᱢ ᱛᱮᱠᱚ ᱦᱤᱡᱩᱜᱼᱟ ᱱᱟᱝ, ᱵᱟᱠᱞᱟ ᱥᱟᱱᱛᱟᱲ ᱜᱤᱫᱽᱨᱟᱹ ᱠᱚ ᱞᱟᱵᱲᱩᱡ ᱜᱮᱭᱟ, ᱱᱚᱣᱟ ᱤᱛᱤᱦᱟᱥ ᱫᱚ ᱵᱟᱹᱧ ᱫᱚᱦᱚ ᱦᱚᱴᱚ ᱠᱟᱜᱼᱟ᱾ ᱦᱚᱲ ᱢᱚᱦᱚᱞ ᱨᱮᱫᱚ ᱟᱢ ᱜᱮ ᱯᱳᱭᱞᱳ ᱰᱟᱠᱛᱟᱨ᱾ ᱟᱢᱟᱜ ᱟᱹᱭᱠᱟᱹᱣ ᱫᱚ ᱚᱠᱟ ᱞᱮᱠᱟ ᱤᱱᱟᱹ ᱥᱚᱢᱚᱭ ᱛᱟᱦᱮᱸ ᱠᱟᱱᱟ? ᱠᱮᱞᱠᱟᱴᱟ ᱤᱭᱩᱱᱤᱵᱷᱟᱨᱥᱤᱴᱤ ᱨᱮᱫᱚ MBBS ᱤᱧ ᱞᱟᱦᱟ ᱨᱮᱠᱚ ᱯᱟᱲᱦᱟᱣ ᱟᱠᱟᱱᱟ, ᱚᱱᱠᱟᱱ ᱦᱚᱲ ᱫᱚ ᱦᱟᱸᱜ ᱵᱟᱹᱧ ᱟᱸᱡᱚᱢ ᱛᱤᱭᱳᱜ ᱟᱠᱟᱱᱟ᱾ ᱛᱟᱦᱮᱸ ᱦᱚᱸᱠᱚ ᱛᱟᱦᱮᱸ ᱫᱟᱲᱮᱭᱟᱜᱼᱟ᱾ MBBS ᱠᱚ ᱯᱟᱥ ᱟᱠᱟᱫᱟ ᱠᱮᱞᱠᱟᱴᱟ ᱤᱭᱩᱱᱤᱵᱷᱟᱨᱥᱤᱴᱤ ᱠᱷᱚᱱᱟᱜ, ᱥᱟᱱᱛᱟᱲ ᱵᱷᱤᱛᱨᱤ ᱨᱮᱫᱚ ᱵᱳᱫᱷᱚᱭ ᱵᱟᱝ ᱠᱚ ᱛᱟᱦᱮᱸ ᱠᱟᱱᱟ᱾ ᱰᱟᱠᱛᱟᱨ ᱵᱟᱹᱵᱩ, ᱟᱢᱟᱜ ᱚᱞᱚᱜ ᱯᱟᱲᱦᱟᱣ ᱥᱮᱬᱟ ᱨᱮ ᱮᱱᱮᱢ ᱫᱚ ᱚᱠᱚᱭ ᱠᱚᱣᱟᱜ ᱛᱟᱦᱮᱸ ᱠᱟᱱᱟ? ᱜᱷᱟᱨᱚᱸᱡᱽ ᱨᱮᱫᱚ ᱞᱟᱹᱭ ᱞᱮᱠᱷᱟᱱ ᱥᱟᱱᱟᱢ ᱦᱚᱲᱟᱜ ᱜᱮ ᱛᱟᱦᱮᱸ ᱠᱟᱱᱟ᱾ ᱡᱮᱢᱚᱱ ᱱᱩᱠᱤᱱ ᱯᱨᱟᱭᱢᱟᱨᱤ ᱥᱤᱠᱠᱷᱚᱠ ᱡᱟᱦᱟᱸᱭ, ᱩᱱᱠᱤᱱ ᱫᱚ ᱤᱧ ᱨᱮᱱ ᱢᱟᱨᱟᱝ ᱫᱟᱫᱟ ᱟᱨ ᱛᱟᱞᱟ ᱫᱟᱫᱟ᱾ ᱩᱱᱠᱤᱱ ᱜᱮ ᱢᱟᱪᱮᱫ, ᱩᱱᱠᱤᱱ ᱜᱮ ᱜᱩᱨᱩ ᱠᱤᱱ ᱛᱟᱦᱮᱸ ᱠᱟᱱᱟ᱾ ᱩᱱᱠᱤᱱᱟᱜ ᱦᱚᱸ ᱮᱱᱮᱢ ᱢᱮᱱᱟᱜ ᱟᱱᱟᱝ᱾ ᱚᱱᱟ ᱵᱷᱤᱛᱨᱤ ᱨᱮᱫᱚ ᱵᱟᱵᱟ ᱜᱮ ᱵᱮᱥᱤ ᱛᱟᱦᱮᱸ ᱠᱟᱱᱟ᱾ ᱱᱚᱣᱟ ᱫᱚ ᱦᱟᱸᱜ ᱞᱟᱹᱭ ᱯᱩᱥᱴᱟᱹᱣ ᱜᱮ ᱵᱷᱟᱹᱜᱤᱭᱟ ᱱᱟᱝ᱾ ᱟᱭᱳ ᱫᱚ ᱮᱠᱟᱞᱛᱮ ᱚᱞᱚᱜ ᱫᱚ ᱵᱟᱭ ᱵᱟᱰᱟᱭ ᱛᱟᱦᱮᱸᱫ᱾ ᱛᱚᱵᱮ ᱢᱟᱹᱱᱢᱤ ᱡᱤᱭᱚᱱ ᱨᱮᱱᱟᱜ ᱡᱟᱦᱟᱸ ᱜᱚᱱᱚᱝ, ᱱᱚᱣᱟ ᱫᱚ ᱟᱹᱰᱤ ᱡᱳᱨ, ᱢᱟᱱᱮ, ᱥᱚᱴᱷᱤᱠ ᱜᱮᱭᱟᱱ ᱛᱟᱦᱮᱸ ᱠᱟᱱᱟ᱾ ᱟᱫᱚ ᱩᱱᱤ ᱫᱚ ᱥᱤᱢᱨᱟᱜ ᱛᱮ ᱪᱟᱣᱞᱮ ᱥᱚᱜ ᱞᱟᱹᱜᱤᱫ ᱛᱮ ᱦᱩᱲᱩᱝᱟᱭ᱾ ᱟᱫᱚ ᱟᱡ ᱵᱮᱨᱮᱫ ᱛᱚᱨᱟ ᱜᱮ ᱤᱧ ᱦᱚᱸᱭ, ᱢᱟᱱᱮ, ᱡᱟᱦᱟᱸ ᱞᱮᱠᱟ ᱛᱮᱜᱮ ᱴᱷᱮᱞᱟᱣ ᱵᱮᱨᱮᱫ ᱠᱟᱛᱮᱫ ᱮ, ᱢᱟᱱᱮ, ᱨᱮᱭᱟᱲ ᱫᱟᱜ ᱛᱮ ᱢᱮᱫᱦᱟᱭ ᱟᱵ ᱜᱚᱫ ᱠᱟᱹᱧᱟ, ᱠᱤᱝᱵᱟ ᱟᱡ ᱛᱮ ᱟᱵ ᱮ ᱢᱤᱛᱟᱹᱧᱟ ᱱᱟ, ᱟᱨ ᱰᱤᱵᱟᱹ ᱥᱮᱸᱜᱮᱞ ᱤᱧ ᱠᱟᱱᱟ, "ᱢᱟ ᱯᱟᱲᱦᱟᱜ ᱫᱩᱲᱩᱵ ᱢᱮ᱾" ᱟᱞᱮᱭᱤᱡ MLA ᱩᱱᱤ ᱯᱨᱤᱱᱥᱤᱯᱟᱞ ᱴᱷᱮᱱᱮ ᱤᱫᱤᱭᱮ ᱠᱟᱹᱫᱤᱧᱟ᱾ ᱛᱟ ᱩᱱᱤᱭᱟᱜ ᱮᱱᱮᱢ ᱫᱚ ᱦᱟᱸᱜ ᱞᱟᱹᱭ ᱛᱮᱜᱮ ᱦᱩᱭᱩᱜᱼᱟ ᱱᱟᱝ, ᱵᱟᱵᱟ ᱛᱟᱠᱚᱣᱟᱜ, ᱫᱟᱫᱟ ᱛᱟᱠᱚᱣᱟᱜ, ᱡᱚᱛᱚ ᱦᱚᱲᱟᱜ ᱜᱮ ᱛᱟᱦᱮᱸ ᱠᱟᱱᱟ᱾ ᱟᱫᱚ ᱰᱟᱠᱛᱟᱨ ᱦᱤᱥᱟᱹᱵ ᱛᱮ ᱟᱢ ᱫᱚ ᱚᱠᱟ ᱠᱚᱨᱮᱢ ᱠᱟᱹᱢᱤ ᱟᱠᱟᱫᱟ? ᱡᱚᱠᱷᱚᱱᱤᱧ ᱯᱟᱥ ᱟᱱᱟᱝ, ᱢᱟᱱᱮ, ᱤᱱᱴᱟᱨᱱᱥᱤᱯ ᱨᱮᱫᱚ ᱟᱞᱮ ᱫᱚ ᱵᱤᱱᱟᱹ ᱯᱚᱭᱥᱟ ᱛᱮᱞᱮ ᱠᱟᱹᱢᱤ ᱛᱟᱦᱮᱸᱫ, ᱡᱮ ᱠᱩᱲᱤ ᱦᱚᱯᱚᱱᱟᱜ ᱰᱮᱞᱤᱵᱷᱟᱨᱤ ᱥᱚᱝᱠᱨᱟᱱᱛᱚ ᱵᱮᱯᱟᱨ ᱛᱮᱜᱮ ᱡᱷᱚᱛᱚ ᱤᱭᱟᱹ ᱠᱤᱫᱤᱧᱟ, ᱡᱮ ᱚᱱᱟ ᱛᱮᱜᱮ ᱟᱹᱰᱤ ᱡᱳᱨ ᱠᱩᱲᱤ ᱦᱚᱯᱚᱱ ᱠᱚ ᱜᱚᱡ ᱜᱩᱨᱩᱜ ᱠᱟᱱᱟ, ᱟᱹᱰᱤ ᱡᱳᱨ ᱠᱚ ᱦᱟᱨᱠᱮᱛᱚᱜ ᱠᱟᱱᱟ᱾ ᱚᱱᱟ ᱤᱫᱤ ᱠᱟᱛᱮ ᱤᱧᱟᱹᱜ ᱫᱚ ᱚᱱᱟ ᱞᱟᱭᱤᱱ ᱛᱮ ᱠᱟᱹᱡ ᱪᱤᱠᱤᱛᱥᱟ ᱨᱮᱱᱟᱜ ᱫᱚᱨᱠᱟᱨ᱾ ᱟᱫᱚ ᱟᱞᱮᱭᱟᱜ ᱠᱚᱞᱮᱡᱽ ᱨᱤᱧ ᱪᱮᱥᱴᱟᱭᱟ ᱵᱟᱵᱟ, ᱚᱸᱰᱮ ᱫᱚ ᱠᱩᱲᱤ ᱠᱚᱜᱮ ᱠᱚ ᱡᱷᱚᱛᱚ ᱠᱚ ᱮᱥᱮᱫ ᱪᱟᱵᱟ ᱠᱮᱫᱟ᱾ ᱟᱫᱚ ᱫᱟᱣ ᱵᱟᱹᱧ ᱧᱟᱢ ᱞᱮᱫᱟ᱾ ᱟᱫᱚ ᱥᱮᱥ ᱨᱮ ᱢᱤᱫᱴᱟᱝ ᱢᱟᱨᱟᱝ ᱧᱚᱜ ᱰᱟᱠᱛᱟᱨ ᱟᱱᱰᱟᱨ ᱨᱮᱜᱮ ᱮᱢᱟᱨ ᱵᱟᱝᱜᱩᱨ ᱦᱟᱥᱯᱟᱛᱟᱞ ᱨᱤᱧ ᱵᱚᱞᱚᱭᱮᱱᱟ, ᱦᱟᱣᱩᱥ ᱥᱟᱨᱡᱮᱱ᱾ ᱟᱫᱚ ᱚᱸᱰᱮᱧ ᱛᱟᱦᱮᱸ ᱠᱟᱱᱟ ᱢᱤᱫ ᱥᱮᱨᱢᱟ ᱛᱟᱨᱟ ᱞᱮᱠᱟ᱾ ᱚᱸᱰᱮ ᱠᱷᱚᱱᱟᱜ ᱜᱮ ᱤᱧ ᱫᱚ ᱪᱤᱛᱛᱚᱨᱚᱧᱡᱚᱱ ᱥᱮᱵᱟ ᱥᱚᱫᱚᱱ ᱠᱷᱚᱱᱟᱜ ᱰᱤᱡᱤᱳ ᱨᱤᱧ ᱵᱚᱞᱚᱭᱮᱱᱟ᱾ ᱟᱫᱚ ᱚᱸᱰᱮ ᱦᱚᱸ ᱢᱤᱫ ᱪᱟᱱᱥ ᱛᱮᱜᱮ ᱤᱧ ᱫᱚᱧ ᱠᱟᱞᱠᱟᱴᱟ ᱤᱭᱩᱱᱤᱵᱷᱟᱨᱥᱤᱴᱤ ᱨᱮᱱᱟᱜ ᱤᱧ ᱯᱟᱥ ᱠᱮᱫᱟ᱾ ᱚᱱᱟ ᱰᱤᱯᱞᱳᱢᱟ ᱦᱚᱸᱧ ᱧᱟᱢ ᱠᱮᱫᱟ ᱥᱛᱨᱤ ᱨᱳᱜᱽ ᱵᱤᱥᱮᱥᱚᱜᱽᱜᱚ ᱢᱮᱱᱛᱮ᱾ ᱟᱫᱚ ᱩᱱᱫᱚ ᱯᱤᱡᱤ ᱦᱟᱥᱯᱟᱛᱟᱞ ᱨᱮ ᱢᱤᱫ ᱥᱮᱨᱢᱟ ᱞᱮᱠᱟᱧ ᱠᱟᱹᱢᱤ ᱠᱮᱫᱟ᱾ ᱱᱚᱣᱟ 1971 ᱥᱟᱞ ᱥᱮᱫ ᱡᱚᱠᱷᱚᱱ ᱮᱯᱚᱭᱮᱱᱴᱢᱮᱱᱴ ᱞᱮᱴᱟᱨ ᱦᱮᱡ ᱮᱱ ᱛᱤᱧᱟ ᱨᱮᱞ ᱪᱟᱹᱠᱨᱤ ᱨᱮ᱾ ᱯᱳᱭᱞᱳ ᱫᱚ, ᱢᱟᱱᱮ ᱨᱮᱞ ᱨᱮ᱾ ᱨᱮᱞ ᱨᱮ᱾ ᱨᱮᱞ ᱨᱮ ᱦᱮᱡ ᱮᱱ ᱛᱤᱧᱟ᱾ ᱟᱪᱪᱷᱟ᱾ ᱪᱟᱹᱠᱨᱤ ᱨᱮᱱᱟᱜ ᱨᱮ᱾ ᱯᱳᱥᱴᱤᱝ ᱫᱚ ᱦᱩᱭᱮᱱ ᱛᱤᱧᱟ ᱱᱚᱣᱟ ᱦᱟᱣᱲᱟ ᱨᱮ᱾ ᱟᱪᱪᱷᱟ᱾ ᱦᱟᱣᱲᱟ ᱨᱮᱞ ᱦᱚᱥᱯᱤᱴᱟᱞ ᱨᱮ᱾ ᱤᱧ ᱵᱟᱹᱧ ᱮᱠᱥᱮᱯᱴ ᱞᱮᱫᱟ᱾ ᱟᱪᱪᱷᱟ᱾ ᱤᱧ ᱫᱚ ᱠᱚᱭᱮᱠ ᱥᱮᱨᱢᱟ ᱫᱚ ᱚᱱᱟ ᱳᱭᱮᱥᱴ ᱵᱮᱝᱜᱚᱞ ᱵᱟᱦᱨᱮ ᱨᱮᱜᱤᱧ ᱛᱟᱦᱮᱱᱟ᱾ ᱯᱳᱭᱞᱳ ᱫᱚ ᱫᱟᱱᱟᱯᱩᱨ, ᱯᱟᱴᱱᱟ, ᱦᱟᱱᱟ ᱫᱷᱟᱨᱮ ᱫᱟᱱᱟᱯᱩᱨ ᱨᱤᱧ ᱪᱟᱹᱠᱨᱤ ᱠᱮᱜᱼᱟ ᱱᱟᱝ᱾ ᱚᱱᱟ ᱫᱚ ᱚᱠᱟ ᱥᱟᱞ? ᱚᱱᱟ ᱫᱚ 1971 ᱥᱟᱞ᱾ 71 ᱥᱟᱞ᱾ ᱦᱮᱸ, 1971 ᱥᱟᱞ ᱨᱮ᱾ ᱤᱱᱠᱟᱹ 10 ᱢᱟᱥ ᱪᱚ ᱟᱹᱣᱨᱤ ᱠᱟᱴᱟᱜ ᱛᱮᱜᱮ ᱱᱚᱰᱮᱱᱟᱜ ᱤᱱᱴᱟᱨᱵᱷᱤᱭᱩ ᱤᱧ ᱠᱮᱫᱟ, ᱳᱭᱮᱥᱴ ᱵᱮᱝᱜᱚᱞ ᱤᱭᱟᱹ ᱨᱮᱱᱟᱜ ᱦᱮᱞᱛᱷ ᱥᱟᱨᱵᱷᱤᱥ ᱨᱮ ᱤᱧᱟᱹᱜ ᱱᱚᱰᱮ ᱮᱯᱚᱭᱮᱱᱴᱢᱮᱱᱴ ᱞᱮᱴᱟᱨ ᱦᱮᱡ ᱮᱱᱟ᱾ ᱟᱫᱚᱧ ᱵᱟᱲᱟᱭᱟᱹᱧ ᱚᱸᱰᱮ ᱫᱚ ᱦᱟᱸᱜ ᱤᱧ ᱵᱟᱹᱜᱤ ᱜᱤᱰᱤᱭᱟᱜᱼᱟ᱾ ᱥᱤᱣᱲᱤ ᱯᱩᱞᱤᱥ ᱦᱟᱥᱯᱟᱛᱟᱞ ᱛᱮᱧ ᱦᱮᱡ ᱮᱱᱟ᱾ ᱚᱸᱰᱮ ᱮᱯᱚᱭᱮᱱᱴᱢᱮᱱᱴ ᱠᱚ ᱮᱢᱟᱫᱤᱧᱟ᱾ ᱟᱪᱪᱷᱟ᱾ ᱪᱟᱹᱠᱨᱤ ᱪᱟᱹᱠᱨᱤ ᱛᱮ ᱩᱱ ᱥᱚᱢᱚᱭ ᱫᱚ ᱚᱡᱤᱛ ᱯᱟᱸᱡᱟ ᱦᱩᱭᱩᱜ ᱠᱟᱱᱟ ᱥᱟᱥᱛᱷᱚ ᱢᱚᱱᱛᱨᱤ᱾ ᱟᱫᱚ ᱩᱱᱤ ᱫᱚ ᱠᱟᱹᱡ ᱪᱚᱨᱚᱠ ᱵᱟᱡᱽ ᱧᱚᱜ ᱦᱚᱲᱮ ᱛᱟᱦᱮᱸ ᱠᱟᱱᱟ᱾ ᱟᱫᱚ ᱥᱟᱨᱠᱤᱴ ᱦᱟᱣᱩᱥ ᱨᱮ ᱩᱱᱤ ᱢᱤᱫ ᱫᱤᱱ ᱫᱚᱭ ᱞᱟᱹᱭᱟ, "ᱤᱧ ᱥᱟᱶᱛᱮ ᱡᱷᱚᱛᱚ ᱡᱚᱢ ᱧᱩ ᱨᱮᱱᱟᱜ ᱤᱧ ᱵᱮᱵᱚᱥᱛᱷᱟᱭᱟ᱾" ᱟᱪᱪᱷᱟ᱾ ᱡᱚᱛᱚ ᱰᱟᱠᱛᱚᱨ ᱮ ᱦᱚᱦᱚ ᱠᱟᱣ ᱞᱮᱭᱟ᱾ ᱟᱡ ᱮ ᱡᱚᱢ ᱮᱫᱟ ᱟᱨ ᱟᱞᱮ ᱦᱚᱸ᱾ ᱟᱫᱚ ᱦᱟᱸᱰᱮ ᱱᱟᱰᱮ ᱟᱡ ᱯᱤ ᱮ ᱥᱚᱸᱜᱮ ᱛᱮ ᱢᱮᱱᱟᱭᱟ᱾ ᱟᱫᱚ ᱩᱯᱨᱩᱢ ᱠᱟᱱᱟᱭ, ᱤᱧ ᱦᱚᱧ ᱡᱚᱢ ᱮᱫᱟ᱾ ᱩᱱᱫᱚ ᱟᱢ ᱫᱚ ᱚᱠᱟ ᱨᱤᱱᱤᱡ ᱠᱟᱱᱟᱢ? ᱟᱫᱚ ᱛᱷᱩᱛᱤ ᱛᱷᱩᱛᱤ ᱛᱮ ᱠᱟᱹᱡ ᱛᱟᱞᱟᱝ ᱵᱟᱨ ᱯᱮ ᱠᱟᱛᱷᱟ ᱛᱮᱜᱮ ᱟᱫᱚ ᱱᱚᱣᱟ ᱛᱤᱧ ᱧᱩᱛᱩᱢ ᱱᱚᱰᱮ ᱤᱭᱟᱹ ᱠᱟᱱᱟ᱾ ᱟᱫᱚᱭ ᱵᱟᱰᱟᱭ ᱧᱟᱢ ᱜᱚᱫ ᱠᱮᱫᱟ ᱡᱮ ᱤᱧ ᱫᱚ ᱥᱛᱨᱤ ᱨᱳᱜᱽ ᱵᱤᱥᱮᱥᱚᱜᱽᱜᱚ ᱠᱟᱹᱱᱟᱹᱧ᱾ ᱟᱪᱪᱷᱟ᱾ ᱯᱩᱞᱤᱥ ᱦᱟᱥᱯᱟᱛᱟᱞ ᱨᱮᱢ ᱠᱟᱛᱮ ᱚᱸᱰᱮ ᱢᱟ ᱮᱠᱮᱱ ᱠᱚᱲᱟ ᱦᱚᱯᱚᱱ᱾ ᱟᱨ ᱟᱢ ᱫᱚ ᱪᱮᱫ ᱞᱟᱹᱜᱤᱫ ᱱᱚᱝᱠᱟ? ᱟᱫᱚ ᱥᱚᱸᱜᱮ ᱥᱟᱶᱛᱮ ᱯᱤ ᱮ ᱢᱮᱛᱟᱭ ᱫᱟ, "ᱱᱤᱛ ᱜᱮ ᱱᱩᱭ ᱫᱚ ᱴᱨᱟᱱᱥᱯᱷᱟᱨ ᱟᱯᱮ᱾" ᱢᱤᱫ ᱪᱟᱸᱫᱚ ᱦᱚᱸ ᱵᱟᱝ ᱦᱩᱭᱱᱟ, ᱟᱫᱚ ᱚᱸᱰᱮ ᱠᱷᱚᱱᱟᱜ 72 ᱥᱟᱞ ᱨᱮᱱᱟᱜ ᱤᱭᱟᱹ ᱨᱮᱜᱮ ᱡᱟᱱᱩᱣᱟᱨᱤ ᱥᱮᱫ ᱜᱮ ᱮᱠᱵᱟᱨᱮ ᱱᱚᱣᱟ ᱤᱭᱟᱹᱧ ᱦᱮᱡ ᱮᱱᱟ ᱨᱟᱭᱯᱩᱨ᱾ ᱟᱪᱪᱷᱟ᱾ ᱵᱟᱸᱠᱩᱲᱟ ᱡᱮᱞᱟ ᱨᱮᱱᱟᱜ ᱨᱟᱭᱯᱩᱨ ᱨᱮ᱾ ᱦᱚᱸ᱾ ᱚᱸᱰᱮ ᱫᱚ ᱛᱤᱱ ᱥᱮᱨᱢᱟ ᱛᱟᱦᱞᱮ? ᱯᱨᱟᱭ 8 ᱵᱚᱪᱷᱚᱨ ᱞᱮᱠᱟᱧ ᱛᱟᱦᱮᱸ ᱠᱟᱱᱟ᱾ 1980 ᱥᱟᱞ ᱥᱮᱫ ᱫᱷᱟᱹᱨᱤᱡ ᱤᱧ ᱛᱟᱦᱮᱸ ᱠᱟᱱᱟ᱾ ᱠᱣᱟᱴᱟᱨ ᱛᱟᱦᱮᱸ ᱨᱮᱱᱟᱜ ᱛᱟᱦᱮᱸᱫ, ᱡᱟᱭᱜᱟ ᱵᱟᱠᱚ ᱮᱢᱟᱫᱤᱧᱟ᱾ ᱡᱚᱠᱷᱚᱱ ᱠᱚ ᱧᱟᱢ ᱠᱮᱫᱟ ᱱᱩᱭ ᱛᱚ ᱢᱟᱱᱮ ᱚᱥᱟᱵᱷᱟᱵᱤᱠ ᱰᱟᱠᱛᱟᱨ ᱠᱟᱱᱟᱭ, ᱩᱱᱠᱩ ᱞᱟᱦᱟ ᱨᱮᱱ ᱰᱟᱠᱛᱟᱨ ᱠᱚ ᱫᱟᱹᱲ ᱛᱟᱵ ᱠᱮᱫᱟ ᱠᱚ᱾ ᱟᱫᱚ ᱤᱧ ᱦᱟᱸᱜ ᱚᱴᱳᱢᱮᱴᱤᱠᱞᱤ ᱠᱚᱣᱟᱴᱟᱨ ᱠᱚᱧ ᱧᱟᱢ ᱠᱮᱫ ᱛᱤᱧ ᱵᱚᱞᱚᱭᱮᱱᱟᱹᱧ, ᱟᱫᱚ ᱚᱸᱰᱮᱧ ᱛᱟᱦᱮᱸᱭᱮᱱᱟ᱾ ᱞᱟᱹᱭ ᱛᱚᱨᱟ ᱜᱮ ᱵᱷᱟᱜᱮᱭᱟᱱᱟᱹᱧ᱾ ᱡᱚᱠᱷᱚᱱ ᱤᱧ ᱯᱷᱟᱭᱱᱮᱞ MBBS ᱱᱚᱰᱮᱧ ᱯᱟᱲᱦᱟᱜ ᱟᱱᱟ ᱟᱨᱡᱤ ᱠᱚᱨ ᱢᱮᱰᱤᱠᱮᱞ ᱠᱚᱞᱮᱡᱽ ᱨᱮ, ᱩᱱ ᱫᱚ 1967 ᱥᱟᱞ ᱜᱮ ᱤᱭᱟᱹ ᱠᱟᱱᱟ᱾ ᱮᱱᱮ ᱜᱮ ᱯᱚᱥᱪᱤᱢ ᱵᱟᱝᱞᱟ ᱢᱟᱱᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱫᱚ ᱨᱮᱡᱤᱥᱴᱨᱤ ᱮᱱᱟ᱾ ᱟᱫᱚ ᱩᱱ ᱡᱚᱦᱟᱨ ᱩᱱᱠᱩ ᱚᱠᱟ ᱞᱮᱠᱟ ᱨᱮᱪᱚ ᱠᱚ ᱵᱩᱡᱷᱟᱹᱣ ᱧᱟᱢ ᱞᱮᱫᱟ ᱡᱮ ᱱᱩᱭ ᱫᱚ ᱢᱤᱫᱴᱟᱝ ᱢᱚᱱᱮ ᱵᱷᱤᱛᱨᱤ ᱨᱮ ᱚᱠᱟ ᱞᱮᱠᱟᱛᱮ ᱥᱟᱱᱛᱟᱲ ᱫᱚᱨᱚᱫᱤᱭᱟᱹ ᱢᱤᱫᱴᱟᱝ ᱢᱮᱱᱟᱜᱼᱟ᱾ ᱠᱟᱞᱤᱨᱟᱢ ᱥᱚᱨᱮᱱ ᱛᱮ, ᱠᱩᱥᱟᱹᱞ ᱵᱟᱥᱠᱮ ᱛᱮ, ᱵᱚᱱᱫᱤᱨᱟᱢ ᱢᱩᱨᱢᱩ ᱛᱮ, ᱱᱩᱠᱩ ᱥᱚᱠᱨᱤᱭᱚ ᱠᱚᱨᱢᱤ ᱞᱮᱠᱟᱛᱮ ᱠᱚ ᱠᱷᱚᱡᱽ ᱠᱮᱫᱟ᱾ ᱟᱫᱚᱧ ᱢᱮᱛᱟᱫ ᱠᱚᱣᱟᱧ, ᱠᱟᱛᱷᱟᱧ ᱮᱢᱟᱫ ᱯᱮᱭᱟ, ᱛᱚᱵᱮ ᱱᱤᱛᱚᱜ ᱫᱚ ᱚᱯᱷᱤᱥᱤᱭᱟᱞᱤ ᱵᱟᱹᱧ ᱫᱟᱲᱮᱭᱟᱜ ᱠᱟᱱᱟ, ᱯᱷᱟᱭᱱᱮᱞ MBBS ᱪᱟᱞᱟᱜ ᱠᱟᱱ ᱛᱤᱧᱟ ᱯᱟᱲᱦᱟᱜ᱾ ᱩᱱᱠᱩ ᱯᱮ ᱦᱚᱲ ᱤᱧᱟᱹᱜ ᱦᱳᱥᱴᱮᱞ ᱛᱮ, ᱨᱩᱢ ᱛᱮᱠᱚ ᱪᱟᱞᱟᱣ ᱞᱮᱱᱟ᱾ ᱠᱟᱛᱮ ᱠᱚ ᱯᱟᱸᱡᱟ ᱩᱰᱩᱠ ᱞᱮᱫ ᱯᱟᱸᱡᱟ ᱩᱰᱩᱠ ᱞᱤᱫᱤᱧᱟ᱾ ᱵᱟᱸᱠᱩᱲᱟ ᱡᱮᱞᱟ ᱡᱚᱠᱷᱚᱱᱤᱧ ᱪᱟᱞᱟᱣᱮᱱᱟ, ᱨᱟᱭᱯᱩᱨ ᱫᱚ, ᱟᱫᱚ ᱚᱸᱰᱮ ᱥᱮᱱ ᱛᱚᱨᱟ ᱜᱮ ᱢᱤᱫ ᱪᱟᱸᱫᱚ ᱵᱷᱤᱛᱨᱤ ᱜᱮ ᱚᱸᱰᱮ ᱫᱚᱠᱚ ᱡᱮᱞᱟ ᱯᱟᱨᱥᱮᱛ ᱜᱚᱫ ᱠᱟᱫᱤᱧᱟ᱾ ᱟᱪᱪᱷᱟ᱾ ᱟᱫᱚ ᱟᱹᱰᱤ ᱩᱛᱟᱹᱨ ᱤᱭᱟᱹ ᱪᱟᱸᱜᱟ ᱠᱚᱜᱮ ᱤᱧ ᱜᱤᱧ ᱡᱷᱤᱡ ᱟᱠᱟᱫᱟ, ᱵᱟᱸᱠᱩᱲᱟ ᱡᱮᱞᱟ, ᱜᱚᱴᱟ ᱡᱮᱞᱟ ᱜᱮ ᱤᱧ ᱫᱚᱧ ᱢᱤᱴᱤᱝ ᱟᱠᱟᱫᱼᱟ ᱩᱱᱠᱩᱣᱟᱜ᱾ ᱚᱱᱠᱟ ᱠᱟᱛᱮ ᱤᱧ ᱛᱟᱦᱮᱸ ᱠᱟᱱᱟ᱾ 81 ᱥᱟᱞ ᱥᱮᱫ ᱫᱚ ᱟᱫᱚ ᱱᱚᱣᱟ ᱤᱭᱟᱹᱧ ᱦᱮᱡ ᱮᱱᱟ᱾ ᱚᱠᱟᱨᱮᱢ ᱦᱮᱡ ᱮᱱ? ᱡᱷᱟᱲᱜᱨᱟᱢ ᱥᱟᱵ ᱰᱤᱵᱷᱤᱥᱚᱱᱟᱞ ᱦᱚᱥᱯᱤᱴᱟᱞ᱾ ᱦᱮᱡ ᱛᱚᱨᱟ ᱜᱮ 1982 ᱥᱟᱞ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱚᱥᱪᱤᱢ ᱵᱟᱝᱞᱟ ᱢᱮᱫᱽᱱᱤᱯᱩᱨ ᱡᱮᱞᱟ ᱨᱤᱱᱤᱡ ᱫᱚᱠᱚ ᱯᱟᱨᱥᱮᱛ ᱠᱤᱫᱤᱧᱟ᱾ ᱡᱷᱟᱲᱜᱨᱟᱢ ᱦᱟᱥᱯᱟᱛᱟᱞ ᱨᱮᱫᱚ ᱛᱟᱦᱚᱞᱮ ᱥᱟᱵ ᱰᱤᱵᱷᱤᱥᱚᱱᱟᱞ ᱦᱟᱥᱯᱟᱛᱟᱞ ᱨᱮᱫᱚ ᱛᱤᱱ ᱥᱮᱨᱢᱟ ᱚᱸᱰᱮᱢ ᱪᱮᱫ? ᱚᱸᱰᱮ ᱫᱚ 1991 ᱫᱷᱟᱹᱨᱤᱡ, 81 ᱥᱟᱞ ᱠᱷᱚᱱ 91, 10 ᱵᱚᱪᱷᱚᱨ ᱞᱟᱹᱜᱤᱫ᱾ ᱵᱨᱮᱱ ᱚᱯᱟᱨᱮᱥᱚᱱ ᱨᱮᱱᱟᱜ ᱫᱚᱨᱠᱟᱨ ᱦᱩᱭᱱᱟ 1991 ᱥᱟᱞ ᱥᱮᱫ ᱨᱮᱜᱮ, ᱚᱱᱟ ᱵᱷᱮᱞᱳᱨ ᱨᱤᱧ ᱠᱚᱨᱟᱣ ᱠᱮᱫᱟ᱾ ᱟᱫᱚᱧ ᱵᱮᱥ ᱦᱮᱡ ᱮᱱᱟ᱾ ᱟᱫᱚ ᱵᱷᱚᱞᱟᱱᱴᱟᱨᱤ ᱨᱤᱴᱟᱭᱟᱨᱢᱮᱱᱴ ᱨᱮᱱᱟᱜ ᱤᱧ ᱫᱚᱨᱠᱷᱟᱥᱛ ᱛᱮᱫ ᱠᱮᱫ ᱠᱷᱟᱱ ᱫᱚ ᱜᱟᱱ ᱮᱱ ᱛᱤᱧᱟ᱾ ᱟᱪᱪᱷᱟ᱾ ᱟᱫᱚ ᱚᱱᱟ ᱜᱟᱱ ᱮᱱ ᱛᱤᱧ ᱠᱷᱟᱱ ᱟᱫᱚ ᱵᱷᱚᱞᱟᱱᱴᱟᱨᱤ ᱨᱤᱴᱟᱭᱟᱨᱢᱮᱱᱴ ᱜᱮ 1992 ᱥᱟᱞ ᱠᱷᱚᱱᱟᱜ ᱫᱚ ᱟᱫᱚ ᱵᱷᱚᱞᱟᱱᱴᱟᱨᱤ ᱨᱤᱴᱟᱭᱟᱨᱢᱮᱱᱴ ᱨᱮᱜᱮᱧ ᱛᱟᱦᱮᱱᱟ᱾ ᱰᱟᱠᱛᱟᱨ ᱫᱚᱠᱚ ᱢᱮᱛᱟ ᱠᱚᱣᱟ ᱥᱚᱢᱟᱡᱽ ᱥᱩᱥᱟᱹᱨᱤᱭᱟᱹ᱾ ᱟᱢᱟᱜ ᱦᱩᱫᱤᱥ ᱫᱚ ᱚᱠᱟ ᱞᱮᱠᱟ? ᱤᱧ ᱚᱱᱟ ᱟᱢᱚᱞ ᱨᱮᱫᱚ ᱵᱮᱥᱤᱨ ᱵᱷᱟᱜᱽ ᱦᱚᱲ ᱟᱹᱰᱤ ᱩᱛᱟᱹᱨ ᱜᱮ ᱴᱤᱵᱤ ᱨᱳᱜᱽ ᱛᱮ ᱟᱹᱰᱤ ᱡᱳᱨ ᱠᱚ ᱤᱭᱟᱹᱭᱟ᱾ ᱟᱫᱚ ᱩᱱᱠᱩ ᱦᱚᱲ ᱫᱚ ᱤᱧ ᱧᱮᱞ ᱴᱷᱤᱠᱟᱹ ᱠᱚᱣᱟᱹᱧ, ᱚᱠᱟ ᱞᱮᱠᱟᱨᱮ ᱩᱱᱤ ᱯᱷᱨᱤ ᱛᱮ ᱪᱤᱠᱤᱛᱥᱟᱭ ᱧᱟᱢᱟ, ᱚᱱᱟ ᱨᱮᱱᱟᱜ ᱦᱚᱨ ᱰᱟᱦᱟᱨ ᱮᱠᱵᱟᱨ ᱪᱚᱴ ᱯᱷᱮᱰ ᱤᱧ ᱤᱭᱟᱹ᱾ ᱥᱟᱭ ᱥᱟᱭ ᱦᱚᱲ ᱠᱚᱠᱚ ᱵᱮᱥ ᱟᱠᱟᱱᱟ᱾ ᱵᱮᱥ ᱟᱠᱟᱱᱟ᱾ ᱱᱚᱜᱼᱚ ᱱᱚᱣᱟ ᱡᱤᱱᱤᱥ ᱦᱚᱲ ᱵᱷᱤᱛᱨᱤ ᱨᱮᱫᱚ ᱚᱱᱟ ᱫᱚᱧ ᱮᱥᱴᱟᱵᱞᱤᱥ ᱠᱮᱫᱟ ᱱᱟᱝ᱾ ᱥᱤᱠᱷᱱᱟᱹᱛᱟᱱ ᱦᱚᱲ ᱴᱷᱮᱱ ᱱᱚᱝᱠᱟᱱ ᱠᱟᱛᱷᱟ ᱪᱟᱹᱞᱩ ᱢᱮᱱᱟᱜᱼᱟ, ᱦᱚᱲᱟᱜ ᱫᱚ ᱦᱚᱲ ᱰᱟᱠᱛᱟᱨ ᱪᱮᱛᱟᱱ ᱯᱟᱹᱛᱭᱟᱹᱣ ᱵᱟᱹᱱᱩᱜ᱾ ᱟᱢᱟᱜ ᱦᱩᱫᱤᱥ ᱫᱚ ᱚᱠᱟ ᱞᱮᱠᱟ? ᱤᱧ ᱴᱷᱮᱱ ᱫᱚᱠᱚ ᱧᱮᱞ ᱦᱚᱪᱚᱜ ᱟᱱᱟᱝ, ᱥᱟᱦᱮᱵ ᱦᱚᱸᱠᱚ ᱧᱮᱞ ᱦᱚᱪᱚ ᱟᱠᱟᱱᱟ, ᱟᱨ ᱛᱩᱲᱩᱠ ᱦᱚᱸ, ᱫᱤᱠᱩ ᱦᱚᱸ, ᱡᱷᱚᱛᱚ ᱨᱚᱠᱚᱢ ᱜᱤᱧ ᱧᱮᱞ ᱟᱠᱟᱫ ᱠᱚᱣᱟ᱾ ᱟᱫᱚ ᱯᱟᱹᱦᱤᱞ ᱟᱵᱚ ᱥᱟᱱᱛᱟᱲ ᱠᱚ ᱵᱷᱤᱛᱨᱤ ᱫᱚ ᱵᱷᱟᱜᱮ ᱠᱳᱣᱟᱞᱤᱴᱤ ᱡᱤᱱᱤᱥ ᱦᱩᱭᱩᱜᱼᱟ, ᱱᱚᱣᱟ ᱯᱟᱹᱛᱭᱟᱹᱣ ᱫᱚ ᱟᱹᱰᱤ ᱥᱟᱱᱛᱟᱲ ᱠᱚ ᱟᱫ ᱟᱠᱟᱫᱟ, ᱥᱤᱠᱠᱷᱤᱛ ᱥᱟᱱᱛᱟᱲ᱾ ᱚᱱᱟ ᱦᱚᱛᱮᱡ ᱛᱮ ᱩᱱᱠᱩ ᱵᱟᱠᱚ ᱪᱟᱞᱟᱣ ᱞᱟᱹᱜᱤᱫᱚᱜᱼᱟ᱾ ᱛᱚᱵᱮ ᱱᱚᱣᱟ ᱫᱚᱧ ᱞᱟᱹᱭᱟ, ᱚᱱᱟ ᱫᱚ ᱵᱷᱩᱞ ᱫᱷᱟᱨᱚᱱᱟ ᱛᱟᱠᱚ᱾ ᱵᱷᱩᱞ ᱫᱷᱟᱨᱚᱱᱟ᱾ ᱦᱮᱸ, ᱵᱷᱩᱞ ᱫᱷᱟᱨᱚᱱᱟ ᱛᱟᱠᱚ᱾ ᱰᱟᱠᱛᱟᱨ ᱵᱟᱹᱵᱩ, ᱵᱟᱯᱞᱟ ᱫᱚ ᱚᱠᱟ ᱥᱮᱨᱢᱟ? ᱵᱟᱵᱟ ᱫᱚ ᱦᱟᱸᱜ ᱮ ᱜᱚᱛᱚ ᱠᱟᱱᱟ, ᱟᱭᱳ ᱫᱚ ᱦᱟᱸᱜ ᱢᱮᱱᱟᱭ ᱜᱮᱭᱟ, ᱩᱱᱤ ᱟᱵᱟᱨ ᱫᱤᱞᱞᱤ ᱛᱮ ᱤᱧ ᱴᱷᱮᱱ, ᱥᱟᱡᱚ ᱫᱟᱫᱟ ᱴᱷᱮᱱᱮ ᱪᱟᱞᱟᱣᱮᱱᱟ᱾ ᱟᱫᱚ ᱱᱚᱰᱮ ᱫᱤᱥᱚᱢ ᱚᱲᱟᱜ ᱨᱮ ᱤᱧ ᱛᱩᱱᱠᱷᱤ ᱨᱮᱱ ᱦᱚᱲ ᱢᱟ ᱦᱟᱸᱜ ᱵᱟᱹᱱᱩᱜ ᱠᱚᱜᱮ᱾ ᱤᱧ ᱡᱚᱠᱷᱚᱱ ᱫᱟᱱᱟᱯᱩᱨ ᱦᱟᱥᱯᱟᱛᱟᱞ ᱛᱮ ᱨᱮᱞ ᱨᱤᱱᱤᱡ ᱪᱟᱹᱠᱨᱤᱭᱟᱱ ᱛᱤᱧ ᱤᱭᱟᱹᱭᱮᱱᱟ, ᱮᱯᱚᱭᱮᱱᱴᱢᱮᱱᱴ ᱞᱮᱴᱟᱨ ᱤᱧ ᱧᱟᱢ ᱠᱮᱫᱟ᱾ ᱟᱫᱚ ᱪᱟᱞᱟᱜ ᱞᱟᱦᱟᱨᱮ ᱟᱫᱚ ᱚᱲᱟᱜ ᱤᱧ ᱪᱟᱞᱟᱣᱮᱱᱟ ᱡᱮ ᱪᱟᱹᱠᱨᱤᱧ ᱪᱟᱞᱟᱜ ᱠᱟᱱᱟ᱾ ᱩᱱᱨᱮ ᱟᱞᱮ ᱚᱲᱟᱜ ᱨᱮᱫᱚ ᱟᱭᱳ ᱞᱮᱠᱟ ᱜᱮᱞᱮ ᱤᱭᱟᱹᱭᱟ, ᱢᱟᱱᱮ ᱢᱟᱱᱟᱣ ᱵᱟᱛᱟᱣᱮᱭᱟ, ᱟᱞᱮᱭᱤᱡ ᱢᱟᱨᱟᱝ ᱦᱤᱞᱤ᱾ ᱮ ᱵᱤᱫᱩ, ᱵᱟᱹᱦᱩ ᱠᱚᱫᱚ ᱞᱮ ᱧᱮᱞ ᱟᱢᱟ ᱥᱮ ᱵᱟᱝ? ᱟᱫᱚ ᱩᱱᱨᱮᱧ ᱞᱟᱹᱭ ᱠᱮᱫᱟ, ᱦᱚᱸ, ᱪᱮᱫᱟᱜ ᱵᱟᱯᱮ ᱧᱮᱞ ᱠᱚᱣᱟ? ᱧᱮᱞ ᱜᱚᱴᱟ ᱠᱟᱛᱮ ᱠᱚ ᱡᱟᱢᱵᱚᱱᱤ ᱛᱷᱟᱱᱟ ᱨᱮ ᱛᱩᱞᱤᱵᱚᱲ ᱟᱛᱳ ᱨᱮ ᱵᱟᱯᱞᱟ ᱦᱩᱭᱮᱱ ᱛᱟᱹᱞᱤᱧᱟ᱾ 1971 ᱥᱟᱞ ᱨᱮᱱᱟᱜ 6ᱭ ᱢᱮ ᱵᱟᱯᱞᱟ ᱦᱩᱭᱮᱱ ᱛᱟᱹᱞᱤᱧᱟ᱾ ᱟᱫᱚ ᱱᱤᱛᱚᱜ ᱫᱷᱟᱹᱨᱤᱡ ᱥᱮ ᱫᱚᱨᱠᱟᱨ ᱥᱮ ᱵᱟᱝ, ᱱᱚᱣᱟ ᱫᱚ ᱥᱠᱮᱱ ᱫᱚᱨᱠᱟᱨ ᱥᱮ ᱵᱟᱝ, ᱱᱚᱣᱟ ᱫᱚ ᱟᱞᱴᱨᱟᱥᱳᱱᱳᱜᱨᱟᱯᱷᱤ ᱫᱚᱨᱠᱟᱨ ᱥᱮ ᱵᱟᱝ, ᱚᱱᱟ ᱥᱚᱴᱷᱤᱠ ᱜᱮᱭᱟᱱ ᱚᱠᱚᱭ ᱠᱚᱠᱚ ᱦᱟᱢᱮᱴ ᱫᱟᱲᱮᱭᱟᱜᱼᱟ ᱟᱨ ᱱᱤᱦᱟᱹᱛ ᱜᱮ ᱫᱚᱨᱠᱟᱨᱟᱱᱟ, ᱛᱚᱵᱮᱭᱮᱱᱟ ᱟᱢ ᱟᱫᱷᱩᱱᱤᱠ ᱡᱩᱜᱽ ᱨᱮᱦᱚᱸ ᱴᱷᱤᱠ ᱢᱟᱱᱮ ᱯᱟᱹᱨᱩᱠᱷᱤᱭᱟᱹ ᱰᱟᱠᱛᱟᱨ ᱞᱮᱠᱟᱛᱮᱢ ᱛᱮᱭᱟᱨ ᱫᱟᱲᱮᱭᱟᱜᱼᱟ᱾ ᱱᱤᱭᱟᱹ ᱩᱭᱦᱟᱹᱨ ᱫᱚ ᱛᱟᱦᱮᱱ ᱫᱚᱨᱠᱟᱨ ᱛᱟᱠᱚ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱧᱩᱢ ᱩᱨᱩᱢ ᱰᱟᱠᱛᱟᱨ ᱵᱤᱫᱩᱵᱷᱩᱥᱚᱱ ᱦᱮᱢᱵᱽᱨᱚᱢ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱱᱚᱣᱟ ᱠᱩᱯᱩᱞᱤ ᱨᱚᱯᱚᱲ ᱫᱚ